ᱥᱟᱱᱟᱢ ᱠᱚ ᱢᱟᱨᱥᱟᱞ ᱢᱤᱰᱤᱭᱟ ᱯᱟᱦᱴᱟ ᱠᱷᱚᱱ ᱥᱟᱹᱜᱩᱱ ᱫᱟᱨᱟᱢ ᱢᱮᱱᱟᱜᱼᱟ᱾ ᱡᱟᱦᱟᱸ ᱱᱚᱣᱟ ᱪᱤᱛᱟᱹᱨ ᱵᱚᱱ ᱧᱮᱞ ᱞᱮᱫᱟ, ᱱᱚᱣᱟ ᱫᱚ ᱳᱰᱤᱥᱟ ᱯᱚᱱᱚᱛ ᱢᱚᱭᱩᱨᱵᱷᱚᱸᱡᱽ ᱡᱤᱞᱟ ᱵᱚᱦᱚᱲᱫᱟ ᱵᱞᱚᱠ ᱵᱷᱤᱛᱟᱹᱨ ᱨᱮ ᱢᱮᱱᱟᱜ ᱟᱠᱟᱫ ᱢᱟᱨᱟᱝ ᱯᱟᱲᱥᱟ ᱵᱟᱜᱽᱢᱟ ᱯᱟᱛᱟ ᱯᱟᱲᱥᱟ ᱯᱟᱛᱟ ᱮᱱᱮᱡ ᱨᱮᱱᱟᱝ ᱥᱟᱹᱨᱤ ᱪᱤᱛᱟᱹᱨ ᱠᱟᱱᱟ᱾ ᱱᱚᱣᱟ ᱯᱟᱛᱟ ᱫᱚ ᱯᱨᱚᱛᱮᱠ ᱵᱚᱨᱥᱚ ᱤᱝᱨᱟᱡᱤ ᱢᱟᱹᱦᱤᱛ 18 ᱛᱟᱹᱨᱤᱠᱷ ᱠᱷᱚᱱ 21 ᱛᱟᱹᱨᱤᱠᱷ ᱫᱷᱟᱹᱵᱤᱡ ᱦᱩᱭᱩᱜᱼᱟ᱾ ᱱᱚᱣᱟ ᱯᱟᱛᱟ ᱨᱮ ᱱᱮᱣᱛᱟ ᱯᱮᱲᱟ ᱞᱮᱠᱟᱛᱮ ᱵᱤᱡᱮᱯᱤ ᱨᱤᱱ ᱜᱚᱢᱠᱮ ᱠᱚ ᱥᱮᱴᱮᱨ ᱠᱚ ᱛᱟᱦᱮᱸᱭᱟ᱾ ᱚᱱᱟ ᱠᱚ ᱢᱩᱫᱽᱨᱮ ᱵᱚᱲᱯᱚᱲᱥᱟ ᱜᱨᱟᱢ ᱯᱚᱧᱪᱟᱭᱮᱛ ᱥᱚᱨᱯᱚᱧᱪ ᱢᱟᱰᱟᱢ, ᱮᱠᱥ ᱮᱢᱯᱤ ᱞᱚᱪᱷᱢᱚᱱ ᱴᱩᱰᱩ ᱜᱚᱢᱠᱮ, ᱤᱥᱟᱱ ᱢᱤᱥᱨᱚ ᱮᱢᱟᱱ ᱥᱮᱴᱮᱨ ᱠᱚ ᱛᱟᱦᱮᱸᱭᱟ᱾ ᱞᱟᱹᱭ ᱛᱚᱨᱟ ᱜᱟᱱᱚᱜᱼᱟ ᱡᱮ ᱱᱮᱣᱛᱟ ᱯᱮᱲᱟ ᱫᱚ ᱠᱮᱵᱚᱲ ᱟᱨ ᱠᱮᱵᱚᱲ ᱯᱟᱛᱟ ᱞᱟᱦᱟᱜ ᱨᱮᱱᱟᱝ ᱜᱮᱠᱚ ᱜᱟᱞᱚᱪ ᱞᱮᱫᱟ, ᱢᱮᱱᱠᱷᱟᱱ ᱮᱠᱥ ᱮᱢᱯᱤ ᱞᱚᱪᱷᱢᱚᱱ ᱴᱩᱰᱩ ᱜᱚᱢᱠᱮ ᱛᱤᱠᱤᱱ ᱫᱚ ᱢᱟᱨᱟᱝ ᱵᱩᱨᱩ ᱥᱟᱹᱠᱷᱤ ᱠᱟᱛᱮ ᱯᱟᱛᱟ ᱥᱚᱢᱟᱡᱽ ᱞᱟᱦᱟᱜ ᱨᱮᱱᱟᱝ ᱠᱟᱛᱷᱟ ᱠᱤᱱ ᱫᱚᱦᱚ ᱞᱮᱫᱟ, ᱥᱟᱶᱛᱮ ᱡᱟᱦᱮᱨ ᱟᱭᱳ ᱧᱩᱢ ᱠᱟᱛᱮ ᱠᱟᱛᱷᱟ ᱠᱤᱱ ᱫᱚᱦᱚ ᱞᱮᱫᱟ᱾ ᱢᱮᱱᱠᱷᱟᱱ ᱢᱟᱨᱟᱝ ᱵᱩᱨᱩ ᱫᱚ ᱡᱷᱟᱲᱠᱷᱚᱸᱰ ᱥᱤᱮᱢ ᱦᱮᱢᱚᱱᱛ ᱥᱚᱨᱮᱱᱮ ᱟᱹᱠᱷᱨᱤᱧ ᱟᱠᱟᱫᱮᱭᱟ, ᱱᱚᱣᱟ ᱠᱚ ᱠᱟᱛᱷᱟ ᱫᱚ ᱵᱟᱝ ᱠᱤᱱ ᱞᱟᱹᱭ ᱥᱚᱫᱚᱨ ᱞᱮᱫᱟ᱾ ᱫᱚᱥᱟᱨ ᱨᱤᱯᱳᱨᱴ ᱞᱮᱠᱟᱛᱮ, ᱱᱚᱣᱟ ᱨᱤᱯᱳᱨᱴ ᱠᱚ ᱦᱟᱛᱟᱣ ᱞᱟᱹᱜᱤᱫ ᱟᱨ ᱵᱟᱝᱢᱟ ᱯᱟᱛᱟ ᱴᱟᱺᱰᱤ ᱛᱮ ᱯᱟᱛᱟ ᱮᱱᱮᱡ ᱨᱮᱱᱟᱝ ᱨᱤᱯᱳᱨᱴ ᱠᱚ ᱦᱟᱛᱟᱣ ᱞᱟᱹᱜᱤᱫ ᱟᱞᱮ 200 ᱴᱟᱠᱟ ᱡᱚᱢᱟ ᱠᱟᱛᱮ ᱮᱱᱟᱝ ᱯᱟᱛᱟ ᱴᱟᱺᱰᱤ ᱵᱚᱞᱚᱱ ᱨᱮᱱᱟᱝ ᱫᱟᱣ ᱠᱚ ᱮᱢᱟᱫ ᱞᱮᱭᱟ᱾ ᱥᱟᱶᱛᱮ ᱠᱚᱢᱤᱴᱤ ᱨᱮᱱᱟᱜ ᱯᱟᱥ ᱦᱚᱸᱠᱚ ᱮᱢᱟᱫ ᱞᱮᱭᱟ᱾ ᱯᱟᱛᱟ ᱮᱱᱮᱡ ᱠᱚ ᱨᱤᱯᱳᱨᱴ ᱦᱟᱛᱟᱣ ᱦᱩᱭᱮᱱ ᱛᱟᱭᱚᱢ ᱯᱟᱥ ᱡᱚᱢᱟ ᱚᱠᱛᱚ ᱨᱮ 100 ᱴᱟᱠᱟ ᱫᱚ ᱟᱯᱚᱥ ᱠᱚ ᱮᱢᱟᱫ ᱞᱮᱭᱟ᱾ ᱛᱚᱵᱮ ᱫᱮᱞᱟ ᱵᱚᱱ 100 ᱴᱟᱠᱟ ᱨᱮᱱᱟᱝ ᱯᱟᱛᱟ ᱨᱤᱯᱳᱨᱴ ᱵᱚᱱ ᱵᱟᱰᱟᱭ ᱞᱮᱜᱮ᱾ ᱜᱟᱹᱛᱤᱧ ᱛᱤᱨᱭᱳ ᱥᱟᱰᱮ ᱫᱷᱤᱨᱤ ᱵᱩᱨᱩ ᱨᱮ᱾ ᱟᱵᱚ ᱫᱚ ᱢᱮᱱᱟᱜ ᱵᱚᱱᱟ ᱱᱚᱣᱟ ᱯᱟᱛᱟ ᱴᱟᱺᱰᱤ ᱨᱮ᱾ ᱛᱚ ᱵᱚᱭᱦᱟ ᱠᱚ, ᱨᱟᱵᱟᱝ ᱦᱚᱸ ᱨᱟᱵᱟᱝ ᱠᱟᱱᱟ᱾ ᱟᱨ ᱢᱮᱱ ᱢᱟ ᱥᱟᱱᱟᱧ ᱠᱟᱱᱟ, ᱮᱠᱮᱱ ᱦᱟᱱᱛᱮ ᱠᱚ ᱦᱟᱱᱛᱮ ᱱᱟᱛᱮ ᱱᱟᱵᱚᱱ᱾ ᱡᱩᱫᱤ ᱚᱱᱟ ᱵᱟᱨ ᱠᱷᱚᱱ ᱤᱧ ᱢᱮᱱᱟ, ᱨᱩᱥᱤᱠᱟ ᱠᱚᱲᱟ ᱠᱟᱱ ᱜᱤᱭᱟᱹᱧ᱾ ᱟᱹᱰᱤ ᱨᱟᱹᱥᱠᱟᱹ ᱛᱤᱧ ᱧᱟᱢ ᱛᱟᱦᱮᱸ ᱠᱟᱱᱟ᱾ ᱠᱟᱪᱟ ᱦᱚᱸ ᱚᱱᱟ ᱜᱟᱹᱰᱤ ᱨᱮᱜᱮ ᱛᱟᱦᱮᱸᱱ ᱛᱤᱧᱟ᱾ ᱮᱱᱮᱡ ᱥᱟᱱᱟ ᱞᱤᱫᱤᱧᱟ, ᱠᱤᱱᱛᱩ ᱯᱷᱳᱱ ᱨᱮᱭᱟᱜ ᱚᱱᱠᱟ ᱢᱮᱱᱟᱜᱼᱟ, ᱚᱱᱟ ᱠᱚ ᱵᱟᱛᱟᱣ ᱜᱮᱭᱟ᱾ ᱮᱱᱦᱚᱸ ᱵᱟᱝ, ᱨᱟᱹᱥᱠᱟᱹ ᱵᱟᱝ ᱢᱚᱱᱮ ᱨᱮ ᱛᱮᱦᱮᱧ ᱡᱟᱦᱳ ᱚᱱᱟ ᱴᱟᱢᱟᱠ ᱵᱟᱝ ᱜᱩᱰᱟᱹᱣ ᱫᱚ ᱨᱩᱥᱤᱠᱟ ᱦᱤᱥᱟᱹᱵ ᱫᱚ ᱜᱩᱰᱟᱹᱣ ᱟᱠᱟᱫ ᱜᱮᱭᱟ᱾ ᱛᱚ ᱛᱮᱦᱮᱧ ᱱᱚᱰᱮ ᱦᱮᱡ ᱥᱮᱴᱮᱨ ᱠᱟᱱ ᱱᱚᱣᱟ ᱵᱚᱲᱯᱚᱲᱥᱟ ᱯᱟᱛᱟ ᱴᱟᱺᱰᱤ ᱨᱮᱭᱟᱜ ᱢᱮᱞᱟᱱᱛᱤ ᱟᱠᱷᱲᱟ ᱨᱮ, ᱱᱚᱣᱟ ᱢᱮᱞᱟᱱᱛᱤ ᱟᱠᱷᱲᱟ ᱥᱟᱯᱲᱟᱣ ᱟᱠᱟᱫ ᱱᱚᱣᱟ ᱡᱩᱢᱤᱫ ᱠᱷᱮᱨᱣᱟᱲ ᱥᱮᱢᱞᱮᱫ ᱨᱮᱱ ᱠᱟᱹᱢᱤᱭᱟᱹ ᱠᱚᱲᱟ ᱠᱚ ᱟᱨ ᱛᱮᱦᱮᱧ ᱱᱚᱣᱟ ᱟᱠᱷᱲᱟ ᱠᱤᱱ, ᱞᱟᱠᱪᱟᱨ ᱟᱠᱷᱲᱟ ᱠᱤᱱ ᱟᱹᱭᱩᱨᱮᱱ ᱢᱟᱹᱡᱷᱤ ᱜᱚᱢᱠᱮ ᱛᱟᱹᱠᱤᱱ, ᱟᱵᱚ ᱱᱚᱣᱟ ᱢᱮᱞᱟᱱᱛᱤ ᱪᱮᱛᱟᱱ ᱨᱮ ᱱᱚᱣᱟ ᱯᱟᱦᱴᱟ ᱨᱮ ᱢᱮᱱᱟᱜ ᱠᱤᱱᱟ ᱟᱵᱚ ᱱᱚᱣᱟ ᱜᱨᱟᱢ ᱯᱚᱧᱪᱟᱭᱮᱛ ᱨᱮᱱ ᱥᱟᱱᱟᱢ ᱠᱚᱨᱮᱱ ᱟᱹᱭᱩᱨᱤᱭᱟᱹ, ᱟᱹᱠᱤᱞ ᱜᱮᱭᱟᱱ ᱟᱹᱰᱤ ᱯᱟᱲᱦᱟᱣ ᱠᱟᱱ ᱢᱟᱹᱱᱤ ᱜᱤᱛᱟᱨᱟᱱᱤ ᱦᱮᱢᱵᱨᱚᱢ ᱥᱚᱨᱯᱚᱧᱪ ᱛᱤᱠᱤᱱ ᱢᱮᱱᱟᱜ ᱠᱤᱱᱟ᱾ ᱫᱷᱟᱹᱨᱛᱤ ᱦᱟᱱᱟ ᱯᱟᱦᱴᱟ ᱠᱷᱚᱱ ᱦᱮᱡ ᱟᱠᱟᱱ ᱟᱹᱞᱤᱧ ᱮᱨᱟ ᱛᱟᱹᱠᱤᱱ, ᱵᱟᱥᱚᱱᱛᱤ ᱢᱟᱹᱭ ᱛᱟᱹᱠᱤᱱ, ᱟᱨ ᱱᱚᱣᱟ ᱞᱮᱸᱜᱟ ᱯᱟᱦᱴᱟ ᱨᱮ ᱢᱮᱱᱟᱜ ᱠᱤᱱ, ᱡᱚᱛᱚ ᱯᱮ ᱵᱟᱰᱟᱭᱟ, ᱫᱤᱠᱩ ᱦᱚᱯᱚᱱ ᱠᱟᱱ ᱨᱮᱦᱚᱸ ᱠᱤᱱ, ᱟᱹᱞᱤᱧ ᱡᱟᱦᱟᱸ ᱛᱤᱥ ᱠᱷᱚᱱᱟᱜ ᱟᱹᱠᱤᱞ ᱜᱮᱭᱟᱱ ᱟᱠᱟᱱ ᱱᱚᱣᱟ ᱵᱟᱵᱚᱱ ᱜᱷᱟᱴᱤ ᱞᱤᱧ ᱦᱮᱡ ᱟᱠᱟᱱᱟ ᱟᱨ ᱱᱚᱣᱟ ᱵᱚᱦᱚᱲᱫᱟ ᱮᱨᱤᱭᱟ ᱞᱤᱧ ᱫᱟᱬᱟ ᱟᱠᱟᱫᱼᱟ᱾ ᱥᱟᱨᱟᱫᱤᱱ ᱟᱵᱚ ᱟᱭᱢᱟ ᱟᱹᱫᱤᱵᱟᱹᱥᱤ ᱵᱚᱭᱦᱟ ᱠᱚ ᱥᱟᱞᱟᱜ ᱢᱟᱭᱟᱢ ᱡᱚᱲᱟᱣ ᱠᱟᱛᱮ ᱢᱮᱱᱟᱜ ᱠᱤᱱᱟ ᱥᱚᱢᱟᱡᱽ ᱥᱩᱥᱟᱹᱨᱤᱭᱟᱹ ᱤᱥᱚᱨ ᱵᱟᱹᱵᱩ ᱛᱟᱹᱠᱤᱱ᱾ ᱢᱮᱱᱟᱜ ᱠᱤᱱᱟ ᱱᱚᱣᱟ ᱯᱟᱦᱴᱟ ᱨᱮ ᱟᱵᱚᱨᱮᱱ ᱵᱚᱦᱚᱲᱫᱟ ᱵᱞᱚᱠ ᱨᱮᱱ ᱵᱷᱟᱭᱤᱥ ᱪᱮᱭᱟᱨᱢᱮᱱ ᱢᱤᱞᱚᱱ ᱢᱟᱥᱟ ᱛᱟᱹᱠᱤᱱ ᱟᱨ ᱥᱟᱶᱛᱟ ᱥᱩᱥᱟᱹᱨᱤᱭᱟᱹ ᱥᱚᱛᱭᱚᱵᱟᱱ ᱵᱟᱥᱟ ᱛᱟᱹᱠᱤᱱ ᱟᱨ ᱥᱟᱱᱟᱢ ᱵᱚᱭᱦᱟ ᱟᱨ ᱢᱤᱥᱤ ᱠᱚ᱾ ᱟᱨ ᱱᱚᱣᱟ ᱛᱮᱦᱮᱧᱟᱜ ᱯᱟᱛᱟ ᱨᱮ ᱨᱟᱹᱥᱠᱟᱹ ᱨᱚᱢᱚᱡᱽ ᱥᱟᱞᱟᱜ ᱥᱤᱯᱤᱵᱤᱞ ᱢᱚᱱᱮ ᱪᱟᱯᱟᱱ ᱞᱟᱹᱜᱤᱫ ᱥᱮᱴᱮᱨ ᱠᱟᱱ ᱥᱟᱱᱟᱢ ᱵᱚᱭᱦᱟ ᱠᱚ, ᱢᱤᱥᱤ ᱠᱚ, ᱟᱭᱳ ᱠᱚ, ᱵᱟᱵᱟ ᱠᱚ, ᱟᱨ ᱛᱮᱦᱮᱧ ᱢᱤᱫ ᱫᱤᱱ ᱫᱚ ᱠᱟᱹᱢᱤᱧ ᱟᱸᱡᱚᱢᱮᱫ ᱛᱟᱦᱮᱸᱫ, ᱡᱷᱟᱹᱞ ᱯᱚᱛᱚᱵ ᱡᱟᱛᱨᱟ ᱦᱩᱭᱩᱜᱼᱟ, ᱚᱱᱟᱨᱮ ᱥᱟᱱᱟᱢ ᱨᱩᱥᱤᱠᱟ ᱵᱚᱭᱦᱟ ᱢᱤᱥᱤ ᱠᱚ, ᱵᱚᱭᱦᱟ, ᱛᱮᱦᱮᱧ ᱡᱟᱹᱥᱛᱤ ᱵᱟᱹᱞᱤᱧ ᱢᱮᱱᱮᱜᱼᱟ᱾ ᱛᱮᱦᱮᱧ ᱱᱚᱣᱟ ᱟᱹᱛᱩ ᱨᱮᱫᱚ ᱯᱩᱭᱞᱩ ᱫᱷᱟᱣ ᱫᱚ ᱵᱟᱹᱞᱤᱧ ᱦᱮᱡ ᱟᱠᱟᱱᱟ, ᱟᱹᱰᱤ ᱫᱷᱟᱣ ᱞᱤᱧ ᱦᱮᱡ ᱟᱠᱟᱱᱟ᱾ ᱠᱤᱥᱟᱱ ᱵᱟᱵᱟ ᱛᱟᱹᱠᱤᱱ ᱠᱤᱱ ᱢᱮᱱᱮᱫ ᱛᱟᱦᱮᱸᱫ, ᱱᱚᱣᱟ ᱧᱩᱛᱩᱢᱟᱱ ᱯᱤᱲ ᱠᱟᱱᱟ, ᱢᱟᱨᱟᱝ ᱵᱩᱨᱩ ᱡᱟᱦᱮᱨ ᱟᱭᱳ ᱛᱮᱠᱚᱣᱟᱜ ᱯᱤᱲ ᱠᱟᱱᱟ᱾ ᱛᱮᱦᱮᱧ ᱚᱱᱟ ᱴᱟᱢᱟᱠ ᱛᱩᱢᱫᱟᱜ ᱡᱮᱛᱮ ᱥᱟᱰᱮ ᱠᱟᱱᱟ, ᱨᱩᱭ ᱛᱟᱦᱮᱸᱫ ᱯᱮ, ᱟᱭᱳ ᱛᱟᱠᱚ ᱠᱚ ᱮᱱᱮᱡ ᱠᱟᱱ ᱛᱟᱦᱮᱸᱫ᱾ ᱱᱚᱣᱟ ᱯᱚᱵᱤᱛᱨᱚ ᱟᱢᱟᱱ ᱢᱟᱴᱷ ᱨᱮ ᱟᱹᱭᱠᱟᱹᱣ ᱠᱟᱱ ᱛᱟᱦᱮᱸᱫ, ᱡᱮᱢᱚᱱ ᱢᱟᱨᱟᱝ ᱵᱩᱨᱩ ᱛᱤᱠᱤᱱ ᱟᱬᱜᱚ ᱠᱟᱛᱮ ᱴᱟᱢᱟᱠ ᱠᱤᱱ ᱨᱩᱭᱮᱫᱼᱟ, ᱡᱟᱦᱮᱨ ᱟᱭᱳ ᱛᱤᱠᱤᱱ ᱠᱤᱱ ᱮᱱᱮᱡ ᱠᱟᱱᱟ, ᱟᱨ ᱤᱥᱤ ᱠᱚᱯᱤ ᱠᱤᱛᱟᱹ ᱰᱩᱢᱱᱤ ᱡᱚᱛᱚ ᱜᱟᱹᱦᱤᱨ ᱟᱲᱟᱝ ᱛᱮᱠᱚ ᱥᱮᱨᱮᱧᱮᱫᱼᱟ᱾ ᱚᱱᱠᱟ ᱜᱮ ᱟᱹᱭᱠᱟᱹᱣ ᱠᱟᱱ ᱛᱟᱦᱮᱸᱫ᱾ ᱟᱨ ᱱᱚᱣᱟᱧ ᱩᱭᱦᱟᱹᱨ ᱠᱟᱜᱼᱟ, ᱢᱤᱫ ᱫᱤᱱ ᱡᱟᱹᱯᱩᱫ ᱵᱮᱲᱟ ᱦᱮᱡ ᱮᱱ, ᱱᱚᱣᱟ ᱡᱟᱦᱮᱨ ᱨᱮ ᱢᱟᱹᱡᱷᱤ ᱵᱟᱵᱟ ᱛᱟᱠᱚ, ᱱᱟᱭᱠᱮ ᱵᱟᱵᱟ ᱛᱟᱠᱚ ᱵᱚᱸᱜᱟ ᱞᱮᱫᱟ᱾ ᱡᱮᱢᱚᱱ ᱠᱤᱥᱟᱱ ᱵᱟᱵᱟ ᱛᱟᱹᱠᱤᱱ ᱠᱤᱱ ᱢᱮᱱᱮᱫ ᱛᱟᱦᱮᱸᱫ, ᱟᱵᱚᱭᱤᱡ ᱢᱟᱭᱟᱢ ᱨᱤᱱᱤᱡ ᱢᱟᱹᱭ ᱫᱨᱚᱯᱚᱫᱤ ᱢᱩᱨᱢᱩ ᱛᱟᱹᱠᱤᱱ ᱫᱚᱠᱚ ᱛᱮᱦᱮᱧ ᱱᱚᱣᱟ ᱫᱤᱥᱚᱢ ᱨᱤᱱ ᱡᱚᱛᱚ ᱠᱷᱚᱱᱟᱜ ᱡᱚᱛᱚ ᱠᱷᱚᱱ ᱪᱚᱴ ᱞᱟᱝ ᱨᱮᱠᱤᱱ ᱫᱩᱲᱩᱵ ᱟᱠᱟᱱᱟ᱾ ᱩᱱᱠᱤᱱ ᱞᱟᱹᱜᱤᱫ ᱵᱚᱱ ᱵᱚᱸᱜᱟ ᱞᱮᱫᱟ ᱱᱚᱣᱟ ᱯᱤᱲ ᱨᱮ, ᱡᱮ ᱟᱹᱰᱤ ᱟᱭᱢᱟ ᱵᱷᱳᱴ ᱛᱮᱠᱤᱱ ᱫᱟᱲᱮᱜ ᱢᱟ᱾ ᱟᱨ ᱚᱱᱟ ᱱᱚᱰᱮᱱ ᱠᱚ ᱵᱚᱸᱜᱟ ᱵᱩᱨᱩ ᱠᱚ ᱥᱟᱹᱨᱤ ᱠᱟᱜᱼᱟ, ᱟᱨ ᱚᱱᱟ ᱜᱮ ᱦᱩᱭ ᱠᱟᱱᱟ᱾ ᱚᱱᱟᱛᱮ ᱟᱵᱚ ᱨᱮᱸᱜᱮᱡ ᱨᱮᱦᱚᱸ ᱵᱚᱱ ᱢᱚᱱᱮ ᱛᱮᱫᱚ ᱵᱟᱵᱚᱱ ᱨᱮᱸᱜᱮᱡᱼᱟ, ᱟᱹᱰᱤ ᱪᱮᱛᱟᱱ ᱨᱮ ᱢᱮᱱᱟᱜ ᱵᱚᱱᱟ᱾ ᱵᱷᱟᱨᱚᱛ ᱫᱤᱥᱚᱢ ᱨᱮᱭᱟᱜ 100 ᱠᱳᱴᱤ 40 ᱞᱚᱠᱷᱚ, 140 ᱠᱳᱴᱤ ᱦᱚᱲ ᱨᱮᱦᱚᱸ ᱡᱚᱛᱚ ᱠᱷᱚᱱ ᱪᱚᱴ ᱨᱮ ᱟᱵᱚ ᱵᱚᱱ ᱧᱟᱢᱟ᱾ ᱚᱱᱟ ᱠᱷᱟᱹᱛᱤᱨ ᱟᱵᱚ ᱫᱚᱵᱚᱱ ᱨᱟᱹᱥᱠᱟᱹᱜ ᱠᱟᱱᱟ, ᱵᱟᱝᱟ, ᱱᱚᱣᱟ ᱫᱤᱥᱚᱢ ᱨᱮᱫᱚ ᱟᱞᱮ ᱥᱟᱱᱛᱟᱲ ᱫᱚ ᱟᱹᱰᱤ ᱪᱚᱴ ᱨᱮ ᱢᱮᱱᱟᱜ ᱞᱮᱭᱟ᱾ ᱚᱱᱟᱜᱮ ᱦᱩᱭᱩᱜ ᱠᱟᱱᱟ ᱟᱵᱚᱣᱟᱜ ᱩᱯᱨᱩᱢ ᱫᱚ᱾ ᱛᱚ ᱵᱚᱭᱦᱟ ᱠᱚ, ᱚᱱᱟᱛᱮ ᱛᱮᱦᱮᱧ ᱥᱚᱨᱯᱚᱸᱪ ᱢᱟᱱᱮ ᱛᱮᱦᱮᱧ ᱥᱟᱹᱨᱤᱜᱮ ᱱᱚᱣᱟ ᱟᱹᱛᱩ ᱨᱮ ᱠᱤᱪᱷᱩ ᱟᱵᱚᱣᱟᱜ ᱢᱮᱱᱟᱜ ᱜᱮᱭᱟ ᱛᱟᱵᱚᱱ᱾ ᱱᱤᱭᱟᱹ ᱠᱚᱨᱮ ᱜᱮᱯᱮ ᱟᱸᱡᱚᱢᱮᱜᱼᱟ, ᱫᱨᱚᱯᱚᱫᱤ ᱫᱤᱫᱤ ᱠᱚᱴᱷᱮᱱ ᱢᱮᱞᱟᱱ ᱠᱚᱨᱮ ᱫᱩᱲᱩᱵ ᱠᱚᱨᱮ, ᱫᱤᱥᱚᱢ ᱜᱚᱢᱠᱮ ᱠᱚᱨᱮ, ᱟᱹᱰᱤ ᱟᱭᱢᱟ ᱠᱟᱹᱢᱤ ᱦᱚᱨᱟ ᱮᱦᱚᱵ ᱮᱱ ᱜᱮᱭᱟ ᱵᱟᱵᱟ ᱢᱮᱱᱛᱮ᱾ ᱢᱤᱫᱴᱟᱝ ᱥᱟᱨᱠᱤᱴ ᱦᱟᱣᱩᱥ ᱦᱩᱭᱩᱜ ᱠᱟᱱᱟ, ᱥᱯᱮᱥᱟᱞ ᱥᱟᱨᱠᱤᱴ ᱦᱟᱣᱩᱥ᱾ ᱨᱮᱞ ᱨᱮᱭᱟᱜ ᱠᱟᱹᱢᱤ ᱦᱚᱸ ᱮᱦᱚᱵ ᱮᱱ ᱜᱮᱭᱟ᱾ ᱚᱱᱠᱟᱜᱮ ᱱᱚᱣᱟ ᱠᱟᱹᱴᱤᱡ ᱠᱟᱹᱴᱤᱡ ᱟᱵᱚᱣᱟᱜ ᱜᱚᱨᱟᱢ ᱠᱚᱨᱮ ᱚᱠᱟ ᱠᱟᱹᱢᱤ ᱠᱚ ᱢᱮᱱᱟᱜᱼᱟ, ᱱᱚᱣᱟ ᱢᱟᱴᱷ ᱠᱚᱨᱮ ᱚᱱᱟ ᱠᱚᱦᱚᱸ ᱦᱩᱭᱩᱜᱼᱟ᱾ ᱠᱤᱱᱛᱩ ᱡᱚᱛᱚ ᱢᱚᱱᱮ ᱠᱮᱴᱮᱡ ᱵᱚᱱ ᱛᱟᱦᱮᱱ ᱢᱟ ᱟᱨ ᱛᱟᱺᱜᱤ ᱨᱮᱵᱚᱱ ᱛᱟᱦᱮᱱ ᱢᱟ, ᱦᱩᱭᱩᱜ ᱠᱟᱱ ᱜᱮᱭᱟ, ᱚᱱᱟ ᱦᱤᱡᱩᱜ ᱠᱟᱱ ᱫᱤᱱ ᱨᱮᱫᱚ ᱱᱟᱜ ᱢᱟᱨᱥᱟᱞᱚᱜ ᱜᱮᱭᱟ᱾ ᱚᱱᱟᱨᱮ ᱟᱵᱚᱣᱟᱜ ᱢᱚᱱᱮ ᱡᱳᱨ ᱠᱟᱛᱮ ᱵᱚᱱ ᱛᱟᱦᱮᱱᱟ᱾ ᱛᱚ ᱵᱚᱭᱦᱟ ᱠᱚ, ᱠᱟᱹᱴᱤᱡ ᱠᱚᱲᱟ ᱠᱚ, ᱡᱚᱛᱚ ᱰᱷᱮᱨ ᱵᱟᱹᱧ ᱢᱮᱱᱟ, ᱢᱟᱱᱮ ᱱᱩᱭ ᱜᱮ ᱰᱷᱮᱨ ᱢᱮᱱᱟ, ᱟᱨᱦᱚᱸ ᱡᱟᱛᱨᱟ ᱢᱮᱱᱟᱜ ᱛᱟᱵᱚᱱᱟ, ᱫᱟᱠᱟ ᱡᱚᱢ ᱠᱟᱛᱮ ᱵᱚᱱ ᱦᱤᱡᱩᱜᱼᱟ᱾ ᱴᱷᱤᱠ ᱜᱮᱭᱟ, ᱚᱱᱟ ᱠᱚᱦᱚᱸ ᱠᱟᱹᱢᱤ ᱠᱟᱱᱟ᱾ ᱟᱨ ᱢᱮᱱ ᱨᱮᱦᱚᱸ ᱢᱚᱱᱮ ᱢᱚᱱᱮ ᱛᱤᱱ ᱨᱮ ᱡᱟᱛᱨᱟ ᱮᱦᱚᱵᱚᱜ ᱛᱟᱵᱚᱱᱟ, ᱤᱱᱟᱹᱝ ᱜᱮ ᱢᱟᱨᱟᱝ ᱵᱩᱨᱩ ᱡᱟᱦᱮᱨ ᱟᱭᱳ ᱴᱷᱮᱱ ᱤᱧ ᱢᱮᱱᱮᱜᱼᱟ, ᱦᱤᱡᱩᱜ ᱠᱟᱱ ᱫᱤᱱ ᱨᱮ ᱚᱠᱚᱭ ᱦᱚᱸ ᱟᱞᱚᱭ ᱟᱵᱚ ᱠᱚ ᱦᱟᱹᱴᱤᱧ ᱵᱚᱱ ᱢᱟ, ᱪᱮᱫ ᱞᱮᱠᱟ ᱢᱮᱲᱦᱮᱫ ᱛᱤ ᱢᱮᱲᱦᱮᱫ ᱡᱟᱸᱜᱟ ᱵᱮᱱᱟᱜ ᱠᱟᱱᱟ᱾ ᱦᱤᱡᱩᱜ ᱠᱟᱱ ᱫᱤᱱ ᱨᱮ ᱱᱚᱣᱟ ᱵᱚᱲᱯᱟᱲ ᱨᱮ ᱱᱚᱜᱼᱚᱭ ᱡᱮ ᱧᱩᱛᱩᱢᱟᱱ ᱟᱹᱫᱤᱢ ᱠᱷᱮᱨᱣᱟᱲ ᱥᱮᱢᱞᱮᱫ ᱚᱠᱟᱭ ᱱᱚᱝᱠᱟᱭ ᱢᱮᱞᱟᱱ ᱟᱠᱷᱲᱟᱭ ᱥᱟᱯᱲᱟᱣ ᱠᱟᱜᱼᱟ, ᱦᱤᱡᱩᱜ ᱠᱟᱱ ᱫᱤᱱ ᱨᱮᱦᱚᱸ ᱥᱟᱯᱲᱟᱣᱟ᱾ ᱟᱨ ᱟᱵᱚ ᱠᱚ ᱱᱚᱣᱟ ᱢᱤᱫ ᱟᱭᱳ ᱦᱚᱯᱚᱱ ᱵᱟᱵᱟ ᱞᱮᱠᱟ, ᱦᱚᱯᱚᱱ ᱦᱚᱯᱚᱱ ᱮᱨᱟ ᱞᱮᱠᱟ ᱱᱚᱰᱮ ᱵᱚᱱ ᱡᱚᱴᱟᱜᱼᱟ᱾ ᱢᱮᱱ ᱠᱟᱛᱮ ᱟᱨ ᱢᱤᱫ ᱫᱷᱟᱣ ᱱᱚᱣᱟ ᱥᱮᱢᱞᱮᱫ ᱨᱮᱱ ᱥᱟᱱᱟᱢ ᱠᱚᱲᱟ ᱠᱚ ᱜᱟᱹᱦᱤᱨ ᱟᱲᱟᱝ ᱛᱮ ᱥᱟᱵᱟᱥ ᱤᱧ ᱮᱢᱟ ᱠᱚ ᱠᱟᱱᱟ ᱡᱮ ᱤᱧ ᱢᱤᱫᱴᱟᱝ ᱵᱟᱯᱞᱟ ᱨᱮᱦᱚᱸ ᱱᱚᱰᱮ ᱯᱮ ᱯᱮᱲᱟ ᱢᱮᱱᱛᱮ ᱯᱮ ᱦᱚᱦᱚ ᱠᱟᱣᱫᱤᱧᱟ᱾ ᱟᱨ ᱫᱟᱨᱟᱭ ᱠᱟᱱ ᱥᱮᱨᱢᱟ ᱫᱚ ᱟᱞᱚ ᱯᱮ ᱦᱤᱲᱤᱧᱤᱧᱟ, ᱤᱱᱟᱹ ᱢᱮᱱ ᱠᱟᱛᱮ ᱛᱟᱦᱮᱸ ᱵᱟᱲᱟ᱾ ᱟᱨ ᱥᱟᱱᱟᱢ ᱠᱚᱜᱮ ᱡᱚᱦᱟᱨ᱾ ᱟᱨ ᱤᱱᱟᱹ ᱢᱟᱨᱟᱝ ᱵᱩᱨᱩ ᱡᱟᱦᱮᱨ ᱟᱭᱳ ᱴᱷᱮᱱ ᱟᱨᱫᱟᱥᱚᱜᱼᱟ, ᱱᱚᱣᱟ ᱟᱹᱫᱤᱢ ᱠᱷᱮᱨᱣᱟᱲ ᱥᱮᱢᱞᱮᱫ ᱫᱚ ᱥᱟᱭ ᱥᱟᱭ ᱫᱷᱟᱹᱨᱛᱤ ᱛᱟᱦᱮᱱ ᱫᱷᱟᱹᱵᱤᱡ ᱱᱚᱝᱠᱟ ᱜᱮ ᱡᱤᱭᱟᱹᱲ ᱠᱚᱜ ᱢᱟ᱾ ᱤᱱᱟᱹ ᱢᱮᱱ ᱠᱟᱛᱮ ᱤᱧ ᱛᱷᱩᱢᱮᱜᱼᱟ᱾ ᱢᱟ ᱥᱟᱱᱟᱢ ᱠᱚᱜᱮ ᱡᱚᱦᱟᱨ᱾ ᱦᱤᱨᱞᱟᱹ ᱢᱟᱨᱟᱝ ᱵᱩᱨᱩ᱾ ᱦᱮᱞᱳ, ᱡᱟᱦᱟᱸ ᱟᱹᱰᱤ ᱟᱹᱰᱤ ᱱᱟᱯᱟᱭ ᱠᱟᱛᱷᱟ ᱠᱤᱱ ᱨᱚᱲ ᱟᱠᱟᱫᱼᱟ᱾ ᱩᱱᱠᱤᱱ ᱦᱤᱥᱟᱹᱵ ᱛᱮ ᱟᱹᱞᱤᱧ ᱠᱩᱢᱩᱴ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ᱾ ᱟᱹᱫᱤᱢ ᱠᱷᱮᱨᱣᱟᱲ ᱠᱞᱚᱵ ର ସଭାପତି ମହୋଦୟ, ଆଜିର ଏହି ଉତ୍ସବରେ ମୁଖ୍ୟ ଅତିଥି ଭାବରେ ଯାହାକୁ ଏ ଆଦିମ ଖେରୱାଳ କ୍ଲବ ନିମନ୍ତ୍ରଣ କରିଥିଲେ ଏବଂ ସେ ଆଜି ସୁଦୂର ଘାଟି ତଳୁ ଯାହାକି ଚାନ୍ଦୁଆରୁ ଆସି ଆମ ଗହଣରେ ଉପସ୍ଥିତ ହୋଇଛନ୍ତି। ସେ ଆପଣମାନଙ୍କର ଚିରପରିଚିତ ପୂର୍ବତନ ସାଂସଦ ମୟୂରଭଞ୍ଜ ଜିଲ୍ଲାର ଲକ୍ଷ୍ମଣ ଟୁଡୁ ମହୋଦୟ, ତାଙ୍କ ସହିତ ଆସିଥିବା ଧର୍ମପତ୍ନୀ ଶ୍ରୀମତୀ ବାସନ୍ତୀ ଟୁଡୁ, ଯିଏକି କୁଳିଅଣା ବ୍ଲକର ପୂର୍ବତନ ଚେୟାରମ୍ୟାନ୍ ତଥା ଏବେ ମଧ୍ୟ ସେଇ ବ୍ଲକର ପିଏସ୍ଏମ୍ଆର ଭାବରେ ପ୍ରତିନିଧିତ୍ୱ କରୁଛନ୍ତି ଏବଂ ଆମ ଗହଣରେ ଅଛନ୍ତି ଏଇ ବହଳଦା ବ୍ଲକର ଆପଣମାନଙ୍କର ପରିଚିତ ନେତା ଭାଇସ୍ ଚେୟାରମ୍ୟାନ୍ ହିରଣ ବସା ଏବଂ ମୋର ସହଯୋଗୀ ବନ୍ଧୁ ସମାଜସେବୀ ସତ୍ୟବାନ ବସା ଏବଂ ସର୍ବୋପରି ଏଇ ବରକଳସା ପଞ୍ଚାୟତର ସରପଞ୍ଚ ମହୋଦୟା, ଯିଏକି ଆପଣମାନଙ୍କର ସମସ୍ତ ସୁଖ ଦୁଃଖର ସାଥୀ ସାଜିଛନ୍ତି, ଆପଣମାନେ ତାଙ୍କୁ ପ୍ରତିନିଧିତ୍ୱ କରିବାର ସୁଯୋଗ ଦେଇଛନ୍ତି ବରକଳସା ଗ୍ରାମ ପଞ୍ଚାୟତର ସେ ଶ୍ରୀମତୀ ଗୀତାରାଣୀ ହେମ୍ବ୍ରମ ମହୋଦୟ ଏବଂ ସର୍ବୋପରି ଏହି କ୍ଲବର କର୍ମକର୍ତ୍ତା ଯୁବକ ଭାଇମାନଙ୍କୁ ମୁଁ ଆଜିର ଏହି ମଞ୍ଚ ଉପରୁ ଅନେକ ଅନେକ ଶୁଭେଚ୍ଛା, ହାର୍ଦ୍ଦିକ ଶୁଭେଚ୍ଛା ଜଣାଉଛି ଯେ ଏଇ ଯେଉଁ ସାଂସ୍କୃତିକ କାର୍ଯ୍ୟକ୍ରମ ଏ ବଡ଼ପଳସା ଗ୍ରାମର ଏଇ ପାତା ପଡ଼ିଆରେ ଆପଣମାନେ ଏହାକୁ ଉଜ୍ଜୀବିତ କରି ରଖିଛନ୍ତି ଦୀର୍ଘ ବର୍ଷ ଧରି। ମୁଁ ବୁଝୁଥିଲି ସଭାପତି ମହୋଦୟ ପାଖରୁ ଯେ 1947 ମସିହାରୁ ଏଇ ଆଦିମ ଖେରୱାଳ ଯୁବକ ସଂଘ ସୃଷ୍ଟି ହେଇଥିଲା। ପିଢ଼ି ପରେ ପିଢ଼ି ଯୁବକ ଭାଇମାନେ ତାକୁ ଉତ୍ସାହର ସହ ପାଳନ କରୁଥିବାରୁ ତାଙ୍କୁ ମଧ୍ୟ ଅଶେଷ ଅଶେଷ ଧନ୍ୟବାଦ। ଏଇଟା ତ ବର୍ତ୍ତମାନ ଭାଷଣ ଦେବାର ସମୟ ନାହିଁ। ତଥାପି ମୁଁ ଆପଣମାନଙ୍କୁ ମନେ ପକାଇ ଦେଉଛି, ଧନ୍ୟବାଦ ଦେଉଛି ଯେ ବଡ଼ପଲସା ଗ୍ରାମର ଆଦିବାସୀ ଭାଇମାନେ ଯେଉଁଭଳି ଭାବରେ ବିଗତ ଦିନରେ ଆପଣମାନେ ଶ୍ରଦ୍ଧାର ସହ, ସମ୍ମାନର ସହ ଏଇ ଜାହିରାରେ ପୂଜା ଅର୍ଚ୍ଚନା କରିଥିଲେ, ମହାମହିମ ରାଷ୍ଟ୍ରପତି ଯେତେବେଳେ ଭାରତୀୟ ଜନତା ପାର୍ଟି ତରଫରୁ ଯେତେବେଳେ ତାଙ୍କର ପ୍ରାର୍ଥୀ ଚୟନ କରାଗଲା, ସେତେବେଳେ ତାକୁ ଜିତେଇବା ପାଇଁ ଏଇ ବଡ଼ପଲସା ପବିତ୍ର ଜାହିରାରେ ଆପଣମାନେ ପୂଜା ଅର୍ଚ୍ଚନା କରି ପ୍ରାର୍ଥନା କରିଥିଲେ ପ୍ରକୃତି ଦେବତାକୁ ଯେ ସେ ଯେପରି ବହୁ ଭୋଟରେ ଜିତନ୍ତୁ ଏବଂ ସିଏ ଆଜି ଜିତିଛନ୍ତି ଏବଂ ସିଏ ଜଣେ ଆଦିବାସୀ ମହିଳା ହିସାବରେ ଆଜି ସାରା ଭାରତବର୍ଷରେ ପ୍ରଥମ ନାଗରିକ ଭାବରେ ଗଣତି ହେଉଛି, ଯୋଉଟାକି ଆମର ଇତିହାସରେ କେବେ ଆଦିବାସୀ ସମ୍ପ୍ରଦାୟର କେବେ ବି ରାଷ୍ଟ୍ରପତି ହେଇନଥିଲେ। ଏହା ପ୍ରଥମ ଥର ରାଷ୍ଟ୍ରପତି ହେଇଥିବାରୁ ଏ ମାଟି ଆମେ ଗର୍ବ କରୁଛୁ, ଏ ମୟୂରଭଞ୍ଜ ମାଟି, ରାଇରଙ୍ଗପୁର ମାଟି ଗର୍ବ କରୁଛି ଯେ ଆମେ ଜଣେ ଆଦିବାସୀ ମହିଳାକୁ ରାଷ୍ଟ୍ରପତି ଭାବରେ ପାଇଛୁ। ତେଣୁ ଏ ବଡ଼ପଲସା ଗାଁ ଗୋଟେ ଐତିହାସିକ ଗାଁ, ପବିତ୍ର ଗାଁ। ଏ ବଡ଼ପଲସା ଗାଁରେ ବହୁତ ମାନୀ, ଗୁଣୀ, ଜ୍ଞାନୀ ଲୋକ ବସବାସ କରୁଛନ୍ତି ଏବଂ ଆଦିବାସୀ ଭାଇମାନଙ୍କର ଯୋଉ ଭାଇଚାରା, ଯୋଉ ତାଙ୍କର ଶ୍ରଦ୍ଧା, ସ୍ନେହ ଏବଂ ବିଶେଷ କରି ତାଙ୍କର ଯୋଉ ପରମ୍ପରା ରହିଛି, ନୀତି ନିୟମ ରହିଛି, ଆଦିବାସୀ ସଂସ୍କୃତିକୁ ବଜାଇ ରଖିଛନ୍ତି, ସେଥିପାଇଁ ମୁଁ ତାଙ୍କ ପାଖରେ ବହୁତ ବହୁତ କୃତଜ୍ଞତା ଜଣାଉଛି ଏବଂ ଆଗାମୀ ଦିନରେ ନିଶ୍ଚିତ ଭାବରେ ଆହୁରି ଏହି ପାତା ପର୍ବ, ଏହି ପାତା ଟାଣିରେ ଯେମିତି ଜୀବିତ ରହୁ ଏବଂ ଆଗାମୀ ପିଢ଼ିର ନୂତନ ଯୁବକମାନେ ତାକୁ ସହଯୋଗ କରନ୍ତୁ ଏବଂ ଆଗକୁ ନିଶ୍ଚିତ ଭାବରେ ଆଗାମୀ ବର୍ଷ ଆହୁରି ଧୁମଧାମରେ କରାଯିବ। ଏ ବର୍ଷ ମୁଁ ଏଠି ପରିଲକ୍ଷିତ କରୁଥିଲି କିଛି ଅଭାବ ଅସୁବିଧା ରହିଛି, ସେ ଅଭାବ ଅସୁବିଧାକୁ ପୂରଣ କରିବା ପାଇଁ ନିଶ୍ଚିତ ଭାବରେ ଆଗାମୀ ବର୍ଷ ତାକୁ ପୂରଣ କରାଯିବ। ଏହା କହି ମୁଁ ମୋର ବକ୍ତବ୍ୟ ଶେଷ କରୁଛି। ଧନ୍ୟବାଦ ସମସ୍ତଙ୍କୁ, ଜୁହାର। ହ୍ୟାଲୋ, ବହୁତ ବହୁତ ଧନ୍ୟବାଦ। ଇଶାନ ମିଶ୍ର ଯୋଉ କହିଲେ, ତାଙ୍କୁ ମୁଁ ଅନୁରୋଧ କରିବି, ତାଙ୍କର ବହୁତ ବହୁତ ଧନ୍ୟବାଦ।